ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱟᱵᱚᱱ ᱱᱤᱛᱚᱜ ᱫᱟᱹᱲ ᱵᱟᱲᱟ ᱠᱟᱛᱮᱫ ᱦᱮᱡ ᱦᱩᱭ ᱟᱠᱟᱱᱟ ᱱᱟᱦᱟᱜ᱾ ᱟᱨ ᱛᱮᱦᱮᱧ ᱚᱱᱟ ᱦᱟᱯᱮ ᱩᱱᱤ ᱟᱵᱚ ᱥᱚᱧᱡᱚᱭ ᱱᱟᱭ ᱫᱚ ᱩᱱᱤ ᱠᱩᱞᱤᱭᱮᱭᱟ ᱵᱚ, ᱟᱜᱟᱨ ᱚᱱᱟ ᱥᱟᱹᱦᱤ ᱡᱚᱣᱟᱵ ᱢᱮᱱᱟᱭ ᱛᱚ ᱩᱱᱤ ᱱᱟᱦᱟᱜ ᱥᱟᱨᱯᱨᱟᱭᱤᱡᱽ ᱮᱢᱟᱭᱟ ᱵᱚ ᱛᱮᱦᱮᱧ᱾ ᱛᱚ ᱦᱟᱯᱮ ᱠᱩᱞᱤᱭᱮᱭᱟ ᱵᱚ ᱠᱚᱥᱪᱮᱱ᱾ ᱛᱚ ᱱᱩᱭ ᱫᱷᱟᱨᱟ ᱥᱚᱧᱡᱚᱭ ᱫᱩᱲᱩᱵ ᱟᱠᱟᱱᱟᱭ᱾ तो संजय, तेरे से कुछ तीन सवाल पूछेंगे, उसका सही जवाब देगा तो तेरे को वो मिलेगा, सरप्राइज मिलेगा एक। तो जवाब पहला कि तेरा फेवरेट स्पोर्ट क्या है, पहले बताओ ना। फुटबॉल। फुटबॉल है। तो अभी करंटली कौन सा लीग चल रहा है? ISL। ISL। Full form जानता है? Indian super league. हाँ, कोई पांच ठो टीम का नाम बता दो, तेरे को बताएंगे सरप्राइज। केरला ब्लास्टर, गोवा FC, उसके बाद क्या था, मुंबई FC, Mumbai city FC, उसके बाद उड़ीसा FC, Jamshedpur FC। ओह, तो आज कहाँ पर है मैच? यहाँ जमशेदपुर में। किसका किसका बीच में है? उड़ीसा FC versus Jamshedpur FC। अगर तेरे को टिकट मिलेगा जाने का, जाएगा? हाँ। तो तेरे को ले जा रहे हैं आज। ᱱᱚᱜᱼᱚᱭ ᱪᱮᱫ ᱞᱮᱠᱟ ᱱᱟᱦᱟᱜ ᱛᱮᱦᱮᱧ ᱚᱱᱛᱮ ᱪᱟᱞᱟᱣ ᱦᱩᱭᱩᱜᱼᱟ ᱱᱟᱦᱟᱜ ᱵᱚᱞ ᱮᱱᱮᱡ ᱧᱮᱞ᱾ ᱚᱱᱟ ᱡᱟᱢᱥᱮᱫᱽᱯᱩᱨ ᱟᱨ ᱩᱲᱤᱥᱥᱟ ᱨᱮᱭᱟᱜ ᱱᱟᱦᱟᱜ ᱢᱮᱪ ᱠᱟᱱᱟ ᱱᱟᱦᱟᱜ ᱛᱮᱦᱮᱧ᱾ ᱱᱚᱰᱮ GRD ᱨᱮᱜᱮ ᱥᱩᱨ ᱨᱮᱜᱮ ᱦᱩᱭᱩᱜ ᱠᱟᱱ ᱛᱚ ᱢᱮᱱᱮ ᱦᱟᱯᱮ ᱥᱮᱱ ᱦᱤᱡᱩᱜ ᱟᱹᱧ᱾ ᱱᱩᱠᱩ ᱫᱚ ᱥᱮᱱ ᱵᱟᱲᱟ ᱟᱠᱟᱱᱟ ᱠᱚ ᱥᱚᱧᱡᱚᱭ ᱛᱟᱠᱚ ᱫᱚ, ᱤᱧ ᱜᱮ ᱱᱟᱦᱟᱜ ᱢᱤᱫ ᱫᱷᱟᱣ ᱦᱚᱸ ᱵᱟᱹᱧ ᱥᱮᱱ ᱟᱠᱟᱱᱟ᱾ ᱛᱚ ᱥᱮᱱ ᱵᱤᱰᱟᱹᱣ ᱦᱩᱭᱩᱜᱼᱟ, ᱚᱱᱟ ᱮᱠᱥᱯᱤᱨᱤᱭᱮᱱᱥ ᱦᱩᱭᱩᱜᱼᱟ ᱪᱮᱫ ᱞᱮᱠᱟ ᱵᱩᱡᱷᱟᱹᱜᱼᱟ ᱚᱱᱟ ᱥᱴᱮᱰᱤᱭᱟᱢ ᱨᱮ ᱧᱮᱞ᱾ ᱛᱚ ᱪᱟᱞᱟᱣ ᱟᱵᱚᱱ ᱱᱟᱦᱟᱜ ᱱᱤᱛᱚᱜ᱾ ᱱᱤᱛᱚᱜ ᱫᱚ ᱠᱟᱹᱡ ᱚᱱᱟ ᱵᱨᱟᱥ ᱵᱟᱲᱟ ᱦᱩᱭᱩᱜᱼᱟ, ᱱᱟᱦᱟᱜ ᱩᱢ ᱵᱟᱲᱟ ᱠᱚ ᱦᱩᱭᱩᱜᱼᱟ᱾ ᱟᱯᱮ ᱤᱭᱟᱹ ᱵᱟᱲᱟ ᱞᱮᱱ ᱜᱮᱵᱚ᱾ ᱚᱲᱟᱜ ᱨᱮ ᱧᱮᱞ ᱠᱚᱣᱟ ᱯᱮ ᱥᱮ ᱪᱮᱫ ᱠᱚ ᱪᱤᱠᱟᱹᱭᱟ ᱠᱚ ᱢᱟᱹᱢᱤ ᱠᱚ, ᱪᱮ ᱩᱱᱤ ᱵᱟᱹᱵᱩ ᱟᱨᱦᱚᱸ ᱡᱟᱹᱯᱤᱫ ᱠᱮᱜᱼᱟ ᱪᱮ ᱵᱮᱨᱮᱫ ᱟᱠᱟᱱ ᱜᱮᱭᱟ᱾ ᱪᱮᱫ ᱠᱚ ᱪᱤᱠᱟᱹᱭᱟ? ᱟᱨ ᱱᱟᱥᱛᱟ ᱪᱮᱫ ᱛᱮᱭᱟᱨ ᱟᱠᱟᱱᱟ? ᱨᱩᱴᱤᱧ ᱵᱮᱱᱟᱣ ᱠᱟᱜᱼᱟ ᱟᱨ ᱵᱟᱢ ᱡᱚᱢ ᱫᱚ ᱯᱩᱨᱤ ᱟᱨ ᱵᱟᱢ ᱵᱮᱱᱟᱣ᱾ ᱤᱧ ᱵᱟᱹᱧ ᱡᱚᱢᱟ? ᱦᱮᱸ? ᱪᱮᱫ? ᱨᱩᱴᱤ ᱜᱚᱨᱚᱢᱟᱜ ᱜᱮᱢ ᱡᱚᱢ ᱫᱚ, ᱮᱱᱠᱷᱟᱡ ᱟᱞᱮ ᱵᱟᱠᱷᱨᱟ ᱫᱚᱧ ᱵᱮᱱᱟᱣ ᱴᱷᱤᱠ ᱟᱠᱟᱫᱼᱟ᱾ ᱦᱮᱸ ᱛᱚ᱾ ᱟᱢ ᱫᱚ ᱞᱚᱞᱚ ᱞᱚᱞᱚᱢ ᱧᱟᱢ᱾ ᱦᱮᱸ ᱛᱚ, ᱵᱟᱹᱵᱩ ᱧᱟᱢ ᱠᱟᱱᱟᱭ ᱛᱟᱦᱮᱸᱫ᱾ ᱚᱠᱚᱭ? ᱵᱟᱹᱵᱩ᱾ ᱵᱟᱹᱵᱩ? ᱦᱳᱭ᱾ ᱚᱱᱟ ᱢᱟ ᱠᱚᱠᱚᱭᱮ ᱵᱟᱰᱟᱭ ᱫᱚ᱾ ᱤᱧ ᱢᱮᱛᱟ ᱫᱤᱧ ᱫᱚ᱾ ᱪᱟᱭ ᱱᱟᱜ ᱛᱮᱭᱟᱨᱮᱜᱼᱟᱭ᱾ ᱵᱤᱴᱤ ᱞᱟᱹᱜᱤᱫ ᱱᱟᱦᱟᱜ ᱞᱟᱞ ᱪᱟᱭ᱾ ᱟᱞᱮ ᱫᱚ ᱱᱟᱦᱟᱜ ᱦᱚᱞᱟᱱᱟᱜ ᱫᱩᱫᱷ ᱠᱚ ᱥᱟᱨᱮᱡ ᱧᱚᱜ ᱠᱟᱱᱟ, ᱚᱱᱟ ᱨᱮᱭᱟᱜ ᱱᱟᱦᱟᱜ ᱫᱩᱫᱷ ᱪᱟᱭ ᱱᱟᱦᱟᱜ ᱛᱮᱭᱟᱨ ᱮᱱᱟ᱾ ᱦᱳᱭ᱾ ᱟᱨ ᱱᱚᱣᱟ ᱫᱟᱹᱞ ᱫᱚ ᱵᱟᱝ ᱴᱚᱯᱟᱨ ᱠᱟᱜ ᱠᱟᱱᱟ᱾ ᱱᱚᱣᱟ ᱫᱟᱹᱞ ᱟᱨ ᱚᱱᱟ ᱢᱩᱱᱜᱟᱹ ᱟᱲᱟᱜ ᱤᱭᱟᱹ ᱠᱟᱜ, ᱟᱯᱮ ᱛᱮᱭᱟᱨ ᱵᱟᱲᱟ ᱠᱟᱜ ᱯᱮ ᱪᱮ ᱵᱟᱝ ᱜᱮ, ᱞᱟᱹᱭᱟᱹᱧ ᱯᱮ ᱱᱟᱦᱟᱜ᱾ ᱛᱚ ᱛᱟᱵᱚᱱ ᱱᱤᱛᱚᱜ ᱱᱟᱦᱟᱜ 4:30 ᱦᱩᱭᱩᱜ ᱞᱟᱹᱜᱤᱫ᱾ ᱱᱤᱛᱚᱜ ᱠᱟᱹᱡ ᱥᱟᱯᱲᱟᱣ ᱵᱟᱲᱟ ᱦᱩᱭ ᱟᱠᱟᱱᱟ, ᱠᱟᱹᱡ ᱦᱟᱱᱛᱮ ᱪᱟᱞᱟᱜ ᱠᱟᱱᱟᱞᱮ ᱯᱩᱥᱩᱲᱤ ᱥᱮᱫ᱾ ᱤᱧ, ᱥᱚᱧᱡᱚᱭ, ᱢᱟᱹᱢᱤ ᱟᱨ ᱠᱟᱹᱠᱤ ᱛᱟᱹᱠᱤᱱ ᱱᱟᱦᱟᱜ ᱤᱫᱤᱭᱮᱫ ᱠᱤᱱᱟᱞᱮ᱾ ᱟᱫᱚ ᱟᱯᱮ ᱚᱱᱛᱮ ᱠᱟᱹᱡ ᱱᱟᱦᱟᱜ ᱥᱟᱢᱟᱱ ᱠᱚ ᱠᱤᱨᱤᱧ ᱱᱟᱦᱟᱜ᱾ ᱛᱚ ᱤᱧ ᱫᱚ ᱥᱟᱯᱲᱟᱣ ᱮᱱᱟᱹᱧ, ᱢᱟᱹᱢᱤ ᱛᱟᱹᱠᱤᱱ ᱦᱚᱸ ᱥᱟᱯᱲᱟᱣ ᱮᱱᱟᱠᱤᱱ, ᱥᱚᱧᱡᱚᱭ ᱜᱮ ᱱᱟᱦᱟᱜ ᱚᱱᱟ ᱥᱟᱯᱲᱟᱜ ᱠᱟᱱᱟ ᱠᱟᱹᱡ᱾ ᱛᱮᱦᱮᱧ ᱫᱚ ᱥᱠᱩᱞ ᱠᱷᱚᱱ ᱦᱚᱸ ᱠᱟᱹᱡ ᱜᱷᱟᱹᱲᱤᱠ ᱫᱷᱟᱨᱟ ᱦᱮᱡ ᱮᱱᱟ, ᱪᱮᱫ ᱚᱸᱰᱮ ᱜᱤᱫᱽᱨᱟᱹ ᱛᱟᱠᱚ ᱭᱟ ᱱᱟᱦᱟᱜ ᱥᱯᱳᱨᱴ ᱦᱩᱭᱩᱜ ᱞᱟᱹᱜᱤᱫ, ᱛᱚ ᱚᱸᱰᱮ ᱛᱟᱦᱮᱱᱟᱠᱚ, ᱤᱭᱟᱹᱭᱟ ᱠᱚ ᱛᱟᱦᱮᱸᱫ, ᱞᱟᱭᱤᱱ ᱠᱚ ᱠᱷᱤᱪᱟᱹᱣ ᱠᱚ, ᱚᱱᱟ ᱪᱩᱱᱟᱹ ᱞᱟᱜᱟᱣ ᱫᱚᱠᱚ, ᱚᱱᱟ ᱤᱭᱟᱹᱭᱟ ᱠᱚ ᱛᱟᱦᱮᱸᱫ᱾ ᱛᱚ ᱟᱯᱮ ᱱᱟᱦᱟᱜ ᱱᱤᱛᱚᱜ ᱪᱟᱞᱟᱜ ᱠᱟᱱᱟ ᱵᱚ ᱪᱮᱫ ᱧᱩᱛᱩ ᱟᱵᱚ ᱪᱮ ᱱᱟ ᱪᱮᱫ ᱞᱮᱠᱟ᱾ अरे, 7 बजे निकलेंगे ना, रघुनाथ लोग कितने बजे निकलेगा? या एक साथ निकलेंगे हम लोग? एक साथ। वो लोग किसके साथ जा रहा है? क्या से जा रहे हैं वो लोग? क्या? रुको, पूछेंगे। एक ही साथ नहीं निकलेंगे सब? हम लोग अलग से जाएंगे हम दोनों। ᱛᱚ ᱚᱱᱟ ᱟᱯᱮ ᱚᱱᱛᱮ ᱨᱮ ᱩᱱᱤ ᱵᱮᱞᱴ ᱱᱟ ᱵᱷᱩᱜᱟᱹᱜ ᱜᱮ, ᱦᱚᱯᱚᱱ ᱠᱚ ᱯᱩᱪᱷᱟ ᱵᱷᱩᱜᱟᱹᱜ ᱠᱟᱱᱟ ᱥᱮ ᱯᱮᱦᱞᱮ? नहीं पूछेंगे। किस लिए? फिर ना कुछ होगा भुगक में। साला भुगक में दिमाग खराब। दे दे, हम कर रहे हैं उसे। ᱟᱯᱮ ᱱᱩᱭ ᱜᱚᱲᱚ ᱜᱚᱫ ᱠᱟᱱᱟ᱾ ᱛᱟᱵᱚᱱ ᱱᱚᱜᱼᱚᱭ ᱪᱮᱫ ᱞᱮᱠᱟ ᱩᱫᱽᱜᱟᱹᱨ ᱦᱩᱭᱱᱟ, ᱚᱱᱟ ᱵᱮᱞᱴ ᱚᱱᱟ ᱵᱷᱩᱜᱟᱹᱜ ᱵᱟᱝ ᱵᱷᱩᱜᱟᱹᱜᱚᱜ ᱠᱟᱱᱟ ᱛᱟᱦᱮᱸᱫ, ᱤᱱᱟᱹ ᱠᱚᱥᱴᱚ ᱛᱮ ᱵᱷᱩᱜᱟᱹᱜ ᱠᱮᱫ ᱞᱤᱧ᱾ ᱟᱨ ᱱᱤᱛᱚᱜ ᱚᱱᱟ ᱪᱟᱞᱟᱜ ᱠᱟᱱᱟᱞᱮ, ᱦᱩᱭᱱᱟ᱾ ᱱᱚᱣᱟ ᱠᱚ ᱵᱟᱹᱛᱤ ᱠᱚ ᱤᱬᱤᱡ ᱠᱟᱜᱼᱟ ᱵᱚᱱ ᱱᱚᱰᱮᱱᱟᱜ᱾ ᱢᱟᱹᱢᱤ ᱛᱟᱹᱠᱤᱱ ᱫᱚ ᱚᱰᱚᱠ ᱠᱟᱱᱟ ᱠᱤᱱ᱾ ᱟᱫᱚ ᱱᱤᱛᱚᱜ ᱱᱟᱜ ᱥᱮᱱ ᱞᱮᱱ ᱜᱮ ᱵᱚᱱ᱾ ᱦᱟᱱᱛᱮ ᱨᱮᱜᱮ ᱱᱟᱜ ᱪᱮᱫ ᱠᱚ ᱛᱮᱭᱟᱨ ᱦᱩᱭ ᱪᱮ ᱱᱟᱜ ᱵᱟᱝ ᱜᱮ ᱱᱟᱜ ᱵᱷᱤᱰᱤᱭᱳ ᱠᱚ᱾ ᱪᱟᱞᱟᱜ ᱠᱟᱱᱟᱞᱮ ᱵᱤᱴᱤ᱾ ᱛᱚ ᱛᱟᱵᱚᱱ ᱱᱚᱰᱮ ᱛᱟᱦᱮᱱ ᱦᱮᱡ ᱦᱩᱭ ᱟᱠᱟᱱᱟ ᱠᱚᱨᱚᱱᱰᱤ, ᱱᱚᱜᱼᱚ ᱱᱚᱰᱮ᱾ ᱵᱟᱞᱮ ᱧᱟᱢ ᱞᱮᱭᱟ ᱚᱱᱟ ᱥᱟᱢᱟᱱ ᱠᱚ᱾ ᱵᱟᱹᱠᱤᱱ ᱠᱩᱥᱤᱭᱟᱫᱟ ᱢᱟᱹᱢᱤ ᱛᱟᱹᱠᱤᱱ᱾ ᱦᱮᱸ? ᱵᱟᱹᱠᱤᱱ ᱠᱩᱥᱤᱭᱟᱫᱟ ᱪᱮ? ᱟᱹᱰᱤ ᱚᱱᱟ ᱦᱩᱰᱤᱧ ᱦᱩᱰᱤᱧ ᱜᱮ, ᱯᱟᱛᱞᱟ ᱯᱟᱛᱞᱟ ᱜᱮᱭᱟ᱾ ᱛᱚ ᱱᱤᱛᱚᱜ ᱪᱮᱫ? ᱢᱟᱨᱟᱝ ᱵᱤᱪᱩ, ᱚᱱᱟ ᱚᱠᱟᱨᱮ ᱥᱟᱹᱲᱤ ᱠᱚ ᱠᱤᱨᱤᱧ ᱠᱮᱫ ᱞᱟᱝ ᱛᱟᱦᱮᱸ ᱱᱚᱰᱮ᱾ ᱦᱳᱭ᱾ ᱛᱚ ᱟᱯᱮ ᱱᱤᱛᱚᱜ ᱯᱩᱨᱥᱩᱲᱤ ᱪᱟᱞᱟᱣ ᱦᱩᱭᱩᱜ ᱠᱟᱱᱟ ᱱᱚᱰᱮ᱾ ᱛᱚ ᱛᱟᱵᱚᱱ ᱱᱤᱛᱚᱜ ᱱᱟᱜ ᱚᱰᱚᱠ ᱱᱟᱞᱤᱧ ᱚᱸᱰᱮ, ᱚᱲᱟᱜ ᱥᱮᱴᱮᱨ ᱦᱚᱴᱚ ᱠᱟᱜ ᱠᱮᱣᱟᱞᱤᱧ ᱢᱟᱹᱢᱤ ᱛᱟᱹᱠᱤᱱ᱾ ᱚᱸᱰᱮ ᱛᱟᱦᱮᱸ ᱧᱤᱫᱟᱹᱭᱮᱱᱟᱞᱤᱧ ᱠᱟᱹᱡ ᱜᱷᱟᱹᱲᱤᱡ ᱧᱚᱜ ᱞᱟ᱾ ᱛᱚ ᱱᱤᱛᱚᱜ ᱱᱟᱜ ᱦᱮᱡ ᱟᱠᱟᱱᱟᱞᱤᱧ ᱱᱚᱰᱮ ᱡᱩᱜᱽ ᱥᱚᱞᱟᱭ ᱨᱮ ᱦᱮᱱᱟᱜ ᱞᱤᱧᱟ᱾ ᱱᱩᱭ ᱨᱮᱱ ᱜᱟᱛᱮ ᱠᱚ ᱱᱟᱜ ᱦᱮᱱᱟᱜ ᱠᱚᱣᱟ ᱱᱟᱜ, ᱦᱤᱡᱩᱜ ᱠᱟᱱᱟ ᱠᱚ᱾ ᱤᱧ ᱫᱚ ᱱᱟᱜ ᱵᱟᱹᱧ ᱧᱮᱞ ᱟᱠᱟᱫ, ᱱᱩᱭ ᱨᱮᱱ ᱜᱟᱛᱮ ᱜᱮ ᱱᱟᱜ ᱧᱮᱞ ᱟᱠᱟᱫ ᱠᱚ᱾ ᱛᱚ ᱩᱱᱠᱩ ᱱᱟᱜ ᱤᱭᱟᱹ ᱡᱳᱨ ᱥᱮ ᱵᱚᱨᱮ ᱥᱟᱱᱟ ᱠᱟᱱᱟ᱾ ᱛᱚ ᱱᱟᱜ ᱚᱸᱰᱮ ᱱᱟᱜ ᱩᱱᱠᱩ ᱦᱤᱡᱩᱜ ᱟᱠᱚ ᱛᱚᱵᱮ ᱱᱟᱜ ᱟᱜᱮ ᱪᱟᱞᱟᱜ ᱟᱵᱚ᱾ ᱱᱤᱛᱚᱜ ᱱᱟᱜ 7:30 ᱦᱩᱭᱩᱜ ᱞᱟᱹᱜᱤᱫ ᱱᱟᱜ, ᱟᱨ 8 ᱵᱟᱡᱮ ᱠᱷᱚᱱ ᱱᱟᱜ ᱚᱱᱟ ᱠᱟᱱᱟ ᱱᱟᱜ ᱢᱮᱪ᱾ 8 बजे मैच स्टार्ट होगा कि वो ग्राउंड में आएगा प्लेयर लोग? हाँ, ग्राउंड में आएगा प्लेयर लोग। फिर वो रास्ता कहाँ से होगा? हाँ। रास्ता का होता है कि नहीं रे? पता है। ᱛᱚ ᱱᱟᱜ ᱥᱮᱴᱮᱨᱚᱜ ᱜᱮᱭᱟᱞᱮ ᱱᱟᱜ ᱴᱟᱭᱤᱢ ᱛᱮ᱾ ᱛᱚ ᱟᱯᱮ ᱱᱟᱜ᱾ ᱛᱚ ᱛᱟᱵᱚᱱ ᱱᱤᱛᱚᱜ ᱱᱚᱜᱼᱚᱭ ᱥᱮᱴᱮᱨ ᱦᱩᱭᱱᱟ ᱱᱟᱜ᱾ ᱟᱨ ᱱᱤᱛᱚᱜ ᱢᱮᱪ ᱥᱴᱟᱨᱴ ᱱᱟ ᱠᱟᱹᱡ ᱱᱚᱰᱮ 20 ᱢᱤᱱᱤᱴ ᱜᱟᱱ ᱞᱮᱴ ᱱᱟᱞᱮ᱾ ᱚᱸᱰᱮ ᱫᱚ ᱴᱤᱠᱤᱴ ᱵᱚᱞᱮ ᱦᱟᱛᱟᱣ ᱞᱮᱫ ᱫᱚ, ᱚᱱᱟ ᱫᱚ ᱦᱟᱛᱟᱣ ᱨᱮ ᱵᱩᱠ ᱞᱮᱫ ᱫᱚᱞᱮ, ᱚᱸᱰᱮ ᱠᱟᱹᱡ ᱞᱮᱴ ᱱᱟᱞᱮ᱾ ᱦᱟᱛ ᱩᱴᱷᱟ, ᱦᱟᱛ ᱩᱴᱷᱟ᱾ ᱱᱚᱜᱼᱚᱭ ᱥᱴᱟᱨᱴ ᱟᱠᱟᱱᱟ᱾ ᱩᱱᱠᱩ ᱛᱚᱨᱟ ᱜᱟᱛᱮ ᱠᱚ ᱦᱤᱡᱩᱜ ᱠᱟᱱᱟ᱾ ᱚᱱᱟ ᱥᱚᱧᱡᱚᱭ ᱚᱱᱛᱮ ᱟᱞᱟᱜᱽ ᱧᱚᱜ ᱜᱮ ᱛᱟᱦᱮᱱᱟ, ᱵᱚᱞᱚ ᱡᱚᱦᱚᱜ᱾ ᱥᱚᱧᱡᱚᱭ ᱱᱟ ᱥᱮᱱ ᱠᱟᱱᱟ ᱦᱤᱡᱩᱜ᱾ ᱟᱫᱚ ᱱᱚᱰᱮ ᱛᱚᱨᱟ ᱦᱩᱭᱩᱜ ᱠᱟᱱᱟ, ᱯᱷᱨᱤ ᱠᱤᱠ ᱦᱩᱭᱩᱜ ᱠᱟᱱᱟ᱾ ᱯᱷᱨᱤ ᱠᱤᱠ ᱢᱟᱱᱮ ᱠᱚᱨᱱᱟᱨ ᱦᱩᱭᱩᱜ ᱠᱟᱱᱟ᱾ पहले ऐसे नहीं था। स्क्रीन लगाया, स्क्रीन नहीं था, स्क्रीन नहीं लगाया था। और साइड साइड से यहाँ पर। हाँ। एक साइड नहीं लगाया है। ᱛᱚ ᱱᱚᱜᱼᱚᱭ ᱪᱮᱫ ᱞᱮᱠᱟ ᱵᱷᱤᱲ ᱟᱠᱟᱱᱟ ᱠᱚ ᱯᱩᱨᱟᱹ ᱯᱮᱨᱮᱡ ᱜᱮ᱾ ᱱᱚᱱᱛᱮ ᱠᱷᱚᱱ ᱦᱚᱸ ᱦᱚᱲ ᱫᱩᱲᱩᱵ ᱟᱠᱟᱱᱟ ᱠᱚ, ᱱᱚᱝᱠᱟᱛᱮ ᱟᱹᱪᱩᱨ ᱟᱠᱟᱱᱟ ᱠᱚ᱾ ᱚᱱᱟ ᱯᱚᱨᱮ ᱦᱟᱱᱛᱮ ᱥᱟᱢᱱᱮ ᱣᱟᱞᱟ ᱟᱨ ᱱᱚᱱᱛᱮ ᱣᱟᱞᱟ᱾ ᱟᱨ ᱱᱤᱛᱚᱜ ᱚᱱᱟ ᱫᱟᱜ ᱧᱩ ᱵᱨᱮᱠ ᱦᱩᱭ ᱟᱠᱟᱱᱟ ᱱᱟᱜ᱾ ᱱᱚᱸᱰᱮ ᱠᱟᱹᱡ ᱡᱟᱨᱣᱟ ᱟᱠᱟᱱᱟ ᱠᱚ, ᱚᱸᱰᱮ ᱠᱟᱹᱡ ᱥᱴᱨᱟᱴᱮᱡᱤ ᱠᱚ ᱠᱟᱹᱡ ᱪᱮᱧᱡᱽ ᱧᱚᱜ ᱜᱮᱭᱟ ᱠᱚ᱾ ᱚᱱᱟ ᱯᱩᱨᱟᱹ ᱯᱮᱨᱮᱡ ᱟᱠᱟᱱᱟ ᱠᱚ᱾ ᱛᱚ ᱱᱤᱛᱚᱜ ᱫᱚ ᱦᱟᱯᱷ ᱴᱟᱭᱤᱢ ᱦᱩᱭ ᱠᱟᱱᱟ ᱟᱨ ᱩᱱᱠᱩ ᱠᱚ ᱠᱟᱹᱡ ᱯᱨᱮᱠᱴᱤᱥ ᱵᱟᱲᱟᱭᱟᱠᱚ ᱴᱤᱢ ᱨᱮᱱ ᱜᱮ, ᱩᱱᱠᱩ ᱮᱠᱥᱴᱨᱟ ᱴᱤᱢ, ᱮᱠᱥᱴᱨᱟ ᱚᱱᱟ ᱱᱟᱦᱟᱜ ᱯᱞᱮᱭᱟᱨ ᱠᱚ᱾ ᱟᱨ ᱱᱩᱠᱤᱱ ᱪᱤᱠᱟᱹᱭ ᱫᱟᱠᱤᱱ, ᱚᱱᱟ ᱚᱠᱚᱭ ᱠᱚᱢᱮᱱᱴ ᱨᱮ ᱞᱟᱹᱭᱟᱹᱧ ᱯᱮᱥᱮ᱾ ᱚᱨ ᱤᱫᱤᱭ ᱫᱟᱠᱤᱱ ᱯᱩᱨᱟᱹ ᱜᱨᱟᱣᱩᱱᱰ ᱨᱮ᱾ ᱦᱟᱱᱛᱮ ᱠᱷᱚᱱ ᱟᱹᱜᱩ ᱠᱮᱫ ᱠᱤᱱ ᱛᱟᱦᱮᱸ, ᱱᱤᱛᱚᱜ ᱟᱨᱦᱚᱸ ᱦᱟᱱᱛᱮ ᱮᱴᱟᱜ ᱥᱮᱫ ᱤᱫᱤᱭᱮ ᱠᱟᱱᱟ᱾ ᱚᱱᱟ ᱪᱮᱫ ᱫᱟᱜ ᱧᱩ ᱪᱮ ᱪᱮᱫ ᱱᱟᱦᱟᱜ ᱤᱭᱟᱹ ᱤᱫᱤᱭᱮ ᱠᱟᱱᱟ ᱠᱚ᱾ ᱚᱨ ᱤᱫᱤᱭᱮ ᱠᱟᱱᱟ ᱠᱚ᱾ ᱚᱠᱚᱭ ᱡᱟᱦᱟᱸᱭ ᱜᱮ ᱵᱟᱲᱟᱭ ᱠᱷᱟᱱ ᱯᱮ ᱚᱱᱟ ᱠᱚᱢᱮᱱᱴ ᱨᱮ ᱞᱟᱹᱭ ᱯᱮ ᱪᱮᱫ ᱪᱤᱠᱟᱹᱭᱟᱠᱚ᱾ ᱟᱨ ᱱᱤᱛᱚᱜ ᱯᱩᱨᱟᱹ ᱥᱮᱞᱚ ᱠᱚ ᱪᱟᱹᱞᱩ ᱧᱚᱜ ᱠᱟᱜ ᱠᱚᱣᱟ᱾ ᱚᱱᱟ ᱟᱞᱚ ᱠᱚ ᱵᱚᱨᱚᱜ ᱢᱟ ᱞᱟᱹᱜᱤᱫ ᱚᱰᱤᱭᱮᱱᱥ ᱠᱚ᱾ ᱚᱱᱟᱜᱮ᱾ ᱚᱱᱟ ᱛᱚᱨᱟ ᱱᱤᱛᱚᱜ ᱚᱱᱟ ᱩᱲᱤᱥᱥᱟ ᱜᱳᱞ ᱠᱟᱜ ᱠᱚ ᱛᱟᱦᱮᱱᱟ ᱠᱚ᱾ ᱱᱤᱛᱚᱜ ᱚᱱᱟ ᱞᱟᱥᱴ ᱪᱟᱱᱥ ᱠᱟᱱᱟ, ᱚᱸᱰᱮ ᱦᱩᱭᱩᱜ ᱠᱟᱱᱟ, ᱯᱷᱨᱤ ᱠᱤᱠ ᱦᱩᱭᱩᱜ ᱠᱟᱱᱟ᱾ ᱱᱚᱣᱟ ᱨᱮ ᱜᱳᱞ ᱠᱷᱟᱱ ᱠᱚ ᱴᱷᱤᱠ ᱜᱮᱭᱟ, ᱵᱟᱠᱷᱟᱱ ᱫᱚ ᱪᱟᱵᱟᱭᱮᱱᱟ, ᱴᱟᱭᱤᱢ ᱯᱮᱱᱟᱞᱴᱤ ᱦᱚ ᱨᱟᱦᱟ ᱦᱟᱭ᱾ ᱜᱳᱞ ᱠᱚ ᱫᱟᱲᱮᱭᱟᱜ ᱠᱟᱱᱟ ᱥᱮ ᱵᱟᱝ ᱜᱮ᱾ Free kick. Party देगा, हम बोल रहा है। अरे, किसको दिया है रे? किसको दिया है रे? चल, चल, चल। चल बे, एक साइड। जा, घर जा तुम लोग। हमारा ᱠᱷᱟᱛᱟᱢ᱾ ᱛᱚᱵᱮ ᱛᱟᱵᱚᱱ ᱱᱤᱛᱚᱜ ᱥᱮᱴᱮᱨ ᱦᱩᱭᱱᱟ ᱚᱲᱟᱜ᱾ ᱱᱤᱛᱚᱜ ᱜᱮ ᱥᱮᱴᱮᱨ ᱠᱟᱱᱟᱞᱤᱧ᱾ ᱱᱤᱛᱚᱜ ᱚᱱᱟ 10:45 ᱦᱩᱭᱩᱜ ᱠᱟᱱᱟ᱾ ᱟᱨ ᱱᱤᱛᱚᱜ ᱦᱮᱡ ᱠᱟᱛᱮ ᱱᱟᱜ ᱢᱟᱢᱤ ᱚᱱᱟ ᱧᱟᱢ ᱟᱠᱟᱫᱮᱭᱟᱞᱤᱧ ᱱᱟᱜ ᱫᱟᱠᱟ ᱡᱚᱢ᱾ ᱱᱚᱸᱰᱮ ᱱᱟᱜ ᱦᱮᱡ ᱧᱟᱢ ᱟᱠᱟᱫᱮᱭᱟᱞᱤᱧ, ᱚᱱᱟ ᱫᱟᱠᱟ ᱡᱚᱡᱚᱢ ᱠᱟᱱᱟ ᱦᱟᱹᱠᱩ ᱩᱛᱩ ᱥᱟᱞᱟᱜ᱾ ᱟᱹᱰᱤ ᱢᱚᱡᱽ ᱪᱮᱦᱨᱟ ᱵᱩᱡᱷᱟᱹᱣ ᱮᱱᱟ ᱚᱸᱰᱮ᱾ ᱦᱟᱨᱟᱣᱮᱱ ᱨᱮᱦᱚᱸ ᱟᱞᱮ ᱨᱮᱱ ᱴᱤᱢ᱾ ᱚᱸᱰᱮ ᱥᱮᱱ ᱠᱟᱛᱮ ᱪᱮᱦᱨᱟ ᱫᱷᱟᱨᱟ ᱵᱩᱡᱷᱟᱹᱣ ᱮᱱᱟ᱾ ᱮᱱᱟ ᱦᱚᱲ ᱠᱚ ᱦᱟᱨᱞᱟᱭᱮᱫ ᱛᱟᱠᱚ ᱛᱟᱦᱮᱸᱫ, ᱴᱤᱵᱷᱤ ᱨᱮ ᱯᱟᱞᱮᱱ ᱦᱤᱡᱩᱜ ᱟᱹᱞᱤᱧ ᱱᱟᱜ᱾ ᱦᱤᱡᱩᱜ ᱵᱤᱱ ᱱᱟᱜ᱾ ᱧᱮᱞᱚᱜ ᱜᱮᱭᱟᱞᱮ ᱯᱟᱞᱮᱱ ᱚᱱᱟ ᱱᱚᱝᱠᱟ ᱢᱟᱨᱟᱝ ᱠᱷᱟᱱᱮ ᱚᱱᱟ ᱴᱤᱵᱷᱤ ᱴᱷᱮᱱ ᱠᱷᱚᱱ᱾ तेरे को फुरा दिया। देखो, देखो, देखो। ᱱᱚᱰᱮ ᱧᱮᱞᱮᱫ ᱛᱟᱦᱮᱸᱫ ᱯᱷᱳᱱ ᱨᱮ᱾ ᱟᱞᱮ ᱧᱮᱞ ᱞᱮᱫ ᱞᱤᱧᱟ ᱯᱮ? ᱵᱟᱝ, ᱦᱚᱯᱚᱱ ᱛᱟᱠᱚ ᱚᱱᱟ ᱜᱮ ᱯᱟᱞᱮ ᱠᱚ ᱧᱮᱞᱮᱫ ᱛᱟᱦᱮᱸᱫ ᱟᱨ ᱚᱱᱟ ᱵᱚᱠᱥ ᱨᱮᱠᱚ ᱟᱣᱟᱡ ᱟᱠᱟᱫᱟ᱾ ᱯᱷᱳᱱ ᱨᱮ ᱚᱱᱟ ᱥᱴᱮᱱᱰ ᱨᱮ ᱞᱟᱜᱟᱣ ᱠᱟᱜ᱾ ᱦᱟᱨᱟᱣᱮᱱᱟ ᱠᱚ᱾ ᱛᱚᱵᱮ ᱱᱚᱝᱠᱟ ᱚᱸᱰᱮ ᱪᱮᱫ ᱞᱮᱠᱟ ᱵᱩᱡᱷᱟᱹᱜᱼᱟ ᱥᱴᱮᱰᱤᱭᱟᱢ ᱨᱮ ᱥᱮᱱ ᱠᱟᱛᱮ ᱧᱮᱞ, ᱚᱱᱟ ᱨᱮ ᱟᱹᱰᱤ ᱠᱷᱟᱛᱨᱟ ᱵᱩᱡᱷᱟᱹᱣ ᱮᱱᱟ᱾ ᱧᱩᱛ ᱨᱮᱦᱚᱸ ᱠᱷᱮᱞ ᱠᱟᱱᱟ ᱠᱚ ᱛᱟᱦᱮᱸᱫ, ᱵᱩᱡᱷᱟᱹᱜ ᱠᱟᱱᱟ ᱠᱤ ᱚᱱᱟ ᱧᱩᱛ ᱵᱟᱝ ᱠᱟᱱᱟ, ᱢᱟᱨᱥᱟᱞ ᱨᱮᱜᱮ ᱠᱷᱮᱞ ᱠᱟᱱᱟ ᱠᱚ ᱞᱮᱠᱟ ᱵᱩᱡᱷᱟᱹᱜ ᱠᱟᱱᱟ ᱛᱟᱦᱮᱸᱫ᱾ ᱚᱱᱟ ᱥᱮᱛᱟᱜ ᱵᱮᱲᱟ ᱠᱷᱮᱞ ᱠᱟᱱᱟ ᱠᱚ ᱞᱮᱠᱟ ᱵᱩᱡᱷᱟᱹᱜ ᱠᱟᱱᱟ ᱛᱟᱦᱮᱸᱫ᱾ ᱟᱨ ᱟᱞᱮ ᱫᱚ ᱛᱟᱦᱮᱸ ᱚᱱᱟ ᱡᱟᱢᱥᱮᱫᱽᱯᱩᱨ ᱚᱱᱟ ᱥᱟᱯᱳᱨᱴ ᱥᱮᱱ ᱞᱮᱱᱟᱞᱮ᱾ ᱟᱫᱚ ᱦᱟᱨᱟᱣᱮᱱ ᱫᱚᱠᱚ, ᱚᱱᱟ ᱯᱚᱨᱮ ᱫᱚ ᱱᱩᱠᱩ ᱥᱚᱧᱡᱚᱭ ᱟᱨ ᱨᱟᱡᱽ ᱨᱮᱱ ᱜᱟᱛᱮ ᱠᱚ ᱯᱩᱨᱟᱹ ᱦᱟᱨᱞᱟᱭᱟ ᱠᱚ ᱚᱱᱟ ᱠᱮᱨᱮ, ᱳᱰᱤᱥᱟ FC, Odisha FC᱾ ᱚᱱᱟ ᱠᱚ ᱩᱱᱠᱩ ᱥᱟᱯᱳᱨᱴ ᱦᱮᱡ ᱟᱠᱟᱱᱟᱞᱮ, ᱩᱱᱠᱩ ᱥᱟᱯᱳᱨᱴ ᱦᱮᱡ ᱟᱠᱟᱱᱟᱞᱮ, ᱟᱹᱰᱤ ᱠᱷᱟᱛᱨᱟ ᱵᱩᱡᱷᱟᱹᱜ ᱠᱟᱱᱟ ᱛᱟᱦᱮᱸᱫ᱾ ᱤᱱᱟᱹ ᱪᱟᱱᱥ ᱧᱟᱢ ᱞᱮᱭᱟ ᱠᱚ, ᱛᱚᱵᱮ ᱱᱚᱣᱟ ᱵᱟᱠᱚ ᱤᱭᱟᱹ ᱫᱟᱲᱮᱭᱟᱫᱟ᱾ ᱦᱮᱸ, ᱠᱳᱥᱤᱥ ᱞᱮᱫ ᱜᱮᱭᱟ ᱠᱚ ᱯᱟᱞᱮ, ᱦᱮᱸ ᱱᱟ? ट्राई तो किया था वो लोग। लास्ट लास्ट में ट्राई कर रहा है। हाँ, स्टार्टिंग से नहीं खेल रहा था वो लोग। वो लोग मस्ती में खेल रहा है जैसे। ᱛᱚ ᱱᱤᱛᱚᱜ ᱱᱟᱜ ᱠᱟᱹᱡ ᱚᱱᱟ ᱢᱮᱜᱤ ᱱᱟᱜ ᱛᱮᱭᱟᱨ ᱧᱚᱜ ᱜᱮᱭᱟᱞᱤᱧ, ᱪᱮᱫᱟᱜ ᱫᱟᱠᱟ ᱠᱚ ᱱᱟᱜ ᱯᱩᱨᱟᱹ ᱨᱮᱭᱟᱲ ᱥᱮᱫ ᱢᱮᱜᱤ नहीं, यूपी। वो मैगी ही बोलता है। मैगी नहीं, यूपी। हाँ, तो मैगी वाला यूपी। ᱛᱚ ᱚᱱᱟ ᱱᱟᱜ ᱛᱮᱭᱟᱨᱮᱭᱟᱞᱤᱧ᱾ लेकिन ये आटे से ही लगता है। ᱢᱟᱥᱟᱞᱟ ᱥᱮ ᱦᱤ ᱥᱚᱪᱮ᱾ ᱛᱚ ᱛᱮᱦᱮᱧᱟᱜ ᱵᱞᱚᱜ ᱱᱚᱰᱮ ᱜᱮ ᱢᱩᱪᱟᱹᱫᱟᱹᱧ᱾ ᱛᱚᱵᱮ ᱠᱷᱟᱱ ᱤᱧᱟᱹᱜ ᱵᱞᱚᱜ ᱛᱮᱦᱮᱧᱟᱜ ᱠᱩᱥᱤᱭᱟᱜ ᱠᱷᱟᱱ ᱯᱮ ᱠᱟᱹᱡ ᱚᱱᱟ ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱯᱮ᱾ ᱛᱚ ᱤᱧ ᱟᱯᱮ ᱥᱮᱫ ᱠᱷᱚᱱ ᱵᱤᱫᱟᱹᱭ ᱦᱟᱛᱟᱣᱟᱹᱧ᱾ ᱤᱧ ᱥᱟᱶᱛᱮ ᱡᱚᱛᱚ ᱦᱚᱲ ᱜᱮ ᱥᱟᱹᱜᱩᱱ ᱧᱤᱫᱟᱹ᱾